ᱡᱚᱦᱟᱨ ᱜᱮ ᱥᱟᱱᱟᱢ ᱜᱟᱛᱮ ᱠᱚ, ᱤᱧ ᱜᱮ ᱥᱩᱱᱤᱞ, ᱧᱮᱞᱮᱫ ᱛᱤᱧᱟᱹ ᱯᱮ ᱟᱵᱚ ᱱᱚᱣᱟ ᱟᱯᱱᱟᱨ ᱪᱮᱱᱮᱞ ᱥᱟᱱᱛᱟᱞᱤ ᱴᱤᱯᱥ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮ ᱤᱧ ᱟᱯᱮᱧ ᱞᱟᱹᱭ ᱟᱯᱮᱭᱟ 2020 ᱥᱟᱞ ᱨᱮ ᱚᱠᱟ ᱴᱟᱭᱤᱯᱟᱜ ᱪᱮᱱᱮᱞ ᱠᱨᱤᱭᱮᱴ ᱞᱮᱠᱷᱟᱱ ᱞᱚᱜᱚᱱ ᱜᱨᱳᱜᱼᱟ, ᱤᱱᱟᱹ ᱜᱮ ᱟᱯᱮ ᱛᱮᱦᱮᱧ ᱱᱤᱭᱟᱹ ᱵᱷᱤᱰᱤᱭᱳ ᱨᱮᱧ ᱞᱟᱹᱭ ᱟᱯᱮᱭᱟ᱾ ᱧᱮᱞ ᱯᱮ, ᱟᱹᱰᱤ ᱜᱟᱱ ᱟᱭᱢᱟ ᱦᱚᱲ ᱢᱮᱱᱟᱜ ᱠᱚᱣᱟ ᱥᱮ ᱟᱹᱰᱤ ᱜᱟᱱ ᱵᱚᱭᱦᱟ ᱢᱟᱹᱭ ᱢᱮᱱᱟᱜ ᱠᱚᱣᱟ, ᱫᱤᱫᱤ ᱛᱟᱠᱚ ᱢᱮᱱᱟᱜ ᱠᱚᱣᱟ, ᱫᱚ ᱚᱠᱟ ᱴᱟᱭᱤᱯᱟᱜ ᱪᱮᱱᱮᱞ ᱠᱨᱤᱭᱮᱴ ᱟᱠᱚ ᱵᱟᱠᱚ ᱯᱟᱸᱡᱟ ᱧᱟᱢᱮᱫᱼᱟ ᱠᱚ᱾ ᱛᱚ ᱪᱮᱱᱮᱞᱟᱜ ᱧᱩᱛᱩᱢ ᱦᱚᱸ ᱪᱮᱫ ᱠᱟᱱᱟ ᱠᱚ ᱵᱟᱠᱚ ᱯᱟᱸᱡᱟ ᱧᱟᱢᱮᱫᱼᱟ ᱠᱚ᱾ ᱛᱚ ᱱᱤᱭᱟᱹ ᱵᱷᱤᱰᱤᱭᱳ ᱨᱮ ᱟᱯᱮᱧ ᱞᱟᱹᱭ ᱟᱯᱮᱭᱟ ᱪᱮᱫ ᱚᱠᱟ ᱴᱟᱭᱤᱯᱟᱜ ᱵᱷᱤᱰᱤᱭᱳ ᱟᱯᱮ ᱠᱚᱨᱟᱣ ᱫᱟᱲᱮᱭᱟᱜᱼᱟ ᱯᱮ ᱥᱮ ᱚᱠᱟ ᱴᱟᱭᱤᱯᱟᱜ ᱵᱷᱤᱰᱤᱭᱳ ᱟᱯᱮ ᱚᱠᱟ ᱴᱟᱭᱤᱯᱟᱜ ᱵᱷᱤᱰᱤᱭᱳ ᱠᱚᱨᱟᱣ ᱞᱮᱠᱷᱟᱱ ᱥᱮ ᱚᱠᱟ ᱴᱟᱭᱤᱯᱟᱜ ᱪᱮᱱᱮᱞ ᱠᱨᱤᱭᱮᱴ ᱞᱮᱠᱷᱟᱱ ᱞᱚᱜᱚᱱ ᱟᱯᱮᱭᱟᱜ ᱪᱮᱱᱮᱞ ᱜᱨᱳᱜ ᱛᱟᱯᱮᱭᱟ, ᱡᱟ ᱞᱚᱜᱚᱱ ᱜᱨᱳᱜ ᱛᱟᱯᱮᱭᱟ᱾ ᱛᱚ ᱟᱫᱚ ᱵᱟᱝ ᱫᱮᱨᱤ ᱠᱟᱛᱮ ᱛᱮᱦᱮᱧᱟᱜ ᱵᱷᱤᱰᱤᱭᱳ ᱥᱴᱟᱨᱴ ᱞᱮᱜᱮ ᱵᱚ᱾ ᱛᱚ welcome back ᱜᱟᱛᱮ ᱠᱚ᱾ ᱛᱚ ᱛᱮᱦᱮᱧ ᱟᱯᱮᱧ ᱞᱟᱹᱭ ᱟᱯᱮ ᱠᱟᱱᱟ ᱡᱮ ᱚᱠᱟ ᱴᱟᱭᱤᱯᱟᱜ ᱵᱷᱤᱰᱤᱭᱳ ᱟᱯᱮ ᱠᱚᱨᱟᱭᱟᱯᱮ ᱥᱮ ᱚᱠᱟ ᱴᱟᱭᱤᱯᱟᱜ ᱪᱮᱱᱮᱞ ᱠᱨᱤᱭᱮᱴ ᱟᱯᱮ᱾ ᱧᱮᱞ ᱯᱮ ᱜᱟᱛᱮ ᱠᱚ, ᱤᱭᱩᱴᱩᱵᱽ ᱨᱮ ᱦᱮᱡ ᱞᱮᱠᱷᱟᱱ ᱟᱹᱰᱤ ᱜᱟᱱ ᱟᱯᱮ ᱪᱮᱱᱮᱞ ᱧᱮᱞ ᱧᱟᱢ ᱟᱯᱮ᱾ ᱛᱚ ᱵᱞᱚᱜᱤᱝ ᱪᱮᱱᱮᱞ ᱦᱚᱸ ᱠᱚᱨᱟᱣ ᱫᱟᱲᱮᱭᱟᱜᱼᱟ ᱯᱮ, ᱵᱞᱚᱜᱤᱝ ᱪᱮᱱᱮᱞ ᱢᱤᱫ ᱟᱢᱟᱜ ᱞᱟᱭᱤᱯᱷ ᱥᱴᱟᱭᱤᱞ ᱤᱫᱤ ᱠᱟᱛᱮ ᱦᱚᱸ ᱟᱢ ᱪᱮᱱᱮᱞ ᱠᱨᱤᱭᱮᱴ ᱫᱟᱲᱮᱭᱟᱜ ᱟᱢ᱾ ᱡᱟᱦᱟᱸᱭ ᱢᱟᱱᱮ ᱢᱟᱹᱭ ᱛᱟᱠᱚ ᱫᱤᱫᱤ ᱛᱟᱠᱚ ᱱᱩᱠᱩ ᱠᱚ ᱞᱟᱹᱜᱤᱫ ᱟᱨ ᱵᱚᱭᱦᱟ ᱛᱟᱠᱚ ᱞᱟᱹᱜᱤᱫ ᱦᱚᱸ ᱟᱯᱮ ᱠᱚᱨᱟᱣ ᱫᱟᱲᱮᱭᱟᱜᱼᱟ ᱯᱮ᱾ ᱛᱚ ᱵᱞᱚᱜᱤᱝ ᱪᱮᱱᱮᱞ ᱠᱤᱝᱵᱟ ᱟᱯᱮ ᱴᱮᱠ ᱪᱮᱱᱮᱞ ᱦᱚᱸ ᱠᱚᱨᱟᱣ ᱫᱟᱲᱮᱭᱟᱜᱼᱟ ᱯᱮ᱾ ᱤᱧ ᱱᱤᱛᱚᱜ ᱚᱠᱟ ᱪᱮᱫ ᱞᱮᱠᱟ ᱪᱮᱱᱮᱞ ᱤᱧ ᱠᱨᱤᱭᱮᱴ ᱮᱫᱟ, ᱱᱚᱝᱠᱟ ᱪᱮᱱᱮᱞ ᱦᱚᱸ ᱟᱯᱮ ᱠᱨᱤᱭᱮᱴ ᱫᱟᱲᱮᱭᱟᱜᱼᱟ ᱯᱮ᱾ ᱱᱚᱣᱟ ᱪᱮᱱᱮᱞ ᱦᱚᱸ ᱟᱯᱮᱭᱟᱜ ᱡᱩᱫᱤ ᱱᱚᱞᱮᱡᱽ, ᱢᱟᱱᱮ ᱱᱚᱞᱮᱡᱽ ᱠᱚ ᱪᱮᱫ ᱟᱯᱮ ᱤᱭᱩᱴᱩᱵᱽ ᱨᱩᱞᱥ ᱨᱮᱱᱟᱜ, ᱤᱭᱩᱴᱩᱵᱽ ᱠᱤ ᱮᱱᱰᱨᱚᱭᱮᱰ ᱟᱨ ᱟᱱᱵᱚᱠᱥᱤᱝ, ᱟᱯᱮ ᱡᱟᱦᱟᱸ ᱴᱟᱭᱤᱯᱟᱜ ᱜᱮ ᱟᱯᱮ ᱵᱷᱤᱰᱤᱭᱳ ᱟᱯᱮ ᱦᱚᱲ ᱠᱚ ᱫᱮᱠᱷᱟᱣ ᱫᱟᱲᱮᱭᱟᱠᱚᱣᱟ ᱯᱮ, ᱦᱚᱲ ᱠᱚ ᱵᱩᱡᱷᱟᱹᱣ ᱫᱟᱲᱮᱭᱟᱠᱚᱣᱟ ᱯᱮ, ᱚᱱᱠᱟ ᱟᱯᱮᱭᱟᱜ ᱪᱮᱱᱮᱞ ᱜᱨᱳᱜᱼᱟ᱾ ᱤᱧ ᱦᱚᱭᱛᱳ ᱴᱷᱤᱠ ᱠᱟᱛᱮ ᱨᱚᱲ ᱠᱚ ᱵᱟᱝ ᱫᱟᱲᱮᱭᱟᱜ ᱠᱟᱱᱟ, ᱛᱚᱵᱮ ᱟᱯᱮ ᱫᱚ ᱤᱧ ᱠᱷᱚᱱᱟᱜ ᱦᱚᱭᱛᱳ ᱵᱷᱟᱹᱜᱤ ᱵᱟᱲᱟᱭᱟᱯᱮ, ᱛᱚᱵᱮ ᱟᱯᱮᱭᱟᱜ ᱪᱮᱱᱮᱞ ᱟᱨᱚ ᱤᱧᱟᱹᱜ ᱠᱷᱚᱱᱟᱜ ᱞᱚᱜᱚᱱ ᱜᱨᱳᱜ ᱛᱟᱯᱮ, ᱤᱧ ᱜᱮᱨᱮᱱᱴᱤ ᱮᱢᱟᱭ ᱯᱮ᱾ ᱛᱚ ᱚᱱᱟ ᱦᱩᱭᱱᱟ ᱵᱞᱚᱜᱤᱝ, ᱴᱮᱠ ᱠᱮᱴᱟᱜᱚᱨᱤ, ᱟᱯᱮ ᱟᱨ ᱠᱚᱢᱮᱰᱤ ᱪᱮᱱᱮᱞ ᱦᱚᱸ ᱠᱚᱨᱟᱣ ᱫᱟᱲᱮᱭᱟᱜᱼᱟ ᱯᱮ, ᱠᱚᱢᱮᱰᱤ ᱪᱮᱱᱮᱞ᱾ ᱛᱚ ᱠᱚᱢᱮᱰᱤ ᱪᱮᱱᱮᱞ ᱢᱟᱱᱮ ᱯᱷᱟᱱᱤ ᱴᱟᱭᱤᱯ ᱵᱷᱤᱰᱤᱭᱳ, ᱛᱚᱵᱮ ᱯᱷᱟᱱᱤ ᱴᱟᱭᱤᱯ ᱪᱮᱱᱮᱞ ᱜᱤᱧ ᱞᱟᱹᱭ ᱟᱯᱮ ᱠᱟᱱᱟ ᱞᱚᱜᱚᱱ ᱜᱨᱳᱜᱼᱟ, ᱚᱱᱟ ᱫᱚ 100% ᱥᱤᱭᱳᱨ ᱠᱟᱛᱷᱟ ᱠᱟᱱᱟ᱾ ᱤᱧ ᱤᱭᱩᱴᱩᱵᱽ ᱨᱮ ᱟᱹᱰᱤ ᱜᱟᱱ ᱟᱭᱢᱟ ᱦᱚᱲᱤᱧ ᱧᱮᱞᱮᱫ ᱠᱚᱣᱟ, ᱟᱹᱰᱤ ᱜᱟᱱ ᱦᱚᱲ, ᱤᱧ 2005 ᱨᱮ ᱡᱚᱠᱷᱚᱱ ᱤᱭᱩᱴᱩᱵᱽ ᱪᱮᱱᱮᱞ ᱴᱟᱜ ᱥᱴᱟᱨᱴ ᱞᱮᱱᱟ, ᱤᱭᱩᱴᱩᱵᱽ ᱢᱟᱱᱮ ᱤᱭᱩᱴᱩᱵᱽ ᱡᱚᱠᱷᱚᱱ ᱥᱴᱟᱨᱴ ᱞᱮᱱᱟ 2005 ᱥᱟᱞ ᱨᱮ ᱡᱚᱠᱷᱚᱱ ᱞᱚᱧᱪ ᱞᱮᱫᱟ ᱠᱚ, ᱛᱟᱨᱯᱚᱨ ᱤᱱᱟᱹ ᱯᱚᱨ ᱜᱮ ᱛᱚ ᱤᱭᱩᱴᱩᱵᱽ ᱢᱟ ᱥᱴᱟᱨᱴ ᱞᱮᱱᱟ᱾ ᱛᱚ ᱟᱯᱮ ᱧᱮᱞ ᱯᱮ ᱤᱱᱟᱹ ᱫᱤᱱ ᱠᱷᱚᱱᱟᱜ ᱢᱟᱱᱮ ᱚᱠᱟ ᱴᱟᱭᱤᱯᱟᱜ ᱪᱮᱱᱮᱞ ᱜᱮ ᱞᱚᱜᱚᱱ ᱜᱨᱳ ᱠᱟᱱᱟ, ᱠᱚᱢᱮᱰᱤ ᱴᱟᱭᱤᱯᱟᱜ ᱪᱮᱱᱮᱞ ᱜᱮ ᱦᱚᱲ ᱠᱚ ᱵᱮᱥᱤ ᱧᱮᱞ ᱜᱮᱭᱟ ᱠᱚ ᱟᱨ ᱵᱮᱥᱤ ᱢᱟᱡᱟ ᱦᱟᱛᱟᱭ ᱜᱮᱭᱟ᱾ ᱧᱮᱞ ᱢᱮ ᱡᱮ ᱦᱚᱲ ᱡᱚᱠᱷᱚᱱ ᱫᱩᱠᱠᱷᱚ ᱨᱮ ᱛᱟᱦᱮᱱᱟᱭ, ᱩᱱᱤ ᱢᱟ ᱮᱢᱱᱤ ᱦᱟᱱᱟ ᱱᱚᱣᱟ ᱥᱮᱨᱮᱧ ᱢᱟ ᱵᱟᱭ ᱧᱮᱞᱟ, ᱩᱱᱤ ᱢᱟ ᱡᱟᱥᱴ ᱠᱚᱢᱮᱰᱤ, ᱤᱱᱡᱚᱭ, ᱯᱷᱟᱱᱤ ᱱᱚᱝᱠᱟᱱᱟᱜ ᱴᱟᱭᱤᱯᱟᱜ ᱵᱷᱤᱰᱤᱭᱳ ᱧᱮᱞᱟᱭ᱾ ᱛᱚ ᱯᱷᱟᱱᱤ ᱴᱟᱭᱤᱯᱟᱜ ᱵᱷᱤᱰᱤᱭᱳ ᱜᱮ ᱚᱞᱨᱮᱰᱤ ᱞᱚᱜᱚᱱ ᱜᱨᱳᱜᱼᱟ᱾ ᱛᱚ ᱵᱩᱡᱽ ᱫᱟᱲᱮᱭᱟᱜ ᱠᱟᱱᱟ ᱯᱮ ᱤᱧ ᱚᱠᱟ ᱠᱟᱛᱷᱟᱧ ᱞᱟᱹᱭ ᱟᱯᱮ ᱠᱟᱱᱟ᱾ ᱡᱟᱦᱟᱸᱭ ᱡᱩᱫᱤ ᱯᱷᱟᱱᱤ ᱤᱫᱤ ᱠᱟᱛᱮ ᱠᱟᱹᱢᱤᱭᱟᱭ ᱥᱮ, ᱯᱷᱟᱱᱤ ᱴᱟᱭᱤᱯᱟᱜ ᱪᱮᱱᱮᱞ ᱫᱚ ᱞᱚᱜᱚᱱ ᱜᱮ ᱜᱨᱳᱜᱼᱟ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ ᱯᱷᱟᱱᱤ ᱴᱟᱭᱤᱯᱟᱜ ᱪᱮᱱᱮᱞ ᱠᱨᱤᱭᱮᱴ ᱫᱟᱲᱮᱭᱟᱜ ᱯᱮ᱾ ᱧᱮᱞ ᱯᱮ, ᱯᱷᱟᱱᱤ ᱴᱟᱭᱤᱯᱟᱜ ᱪᱮᱱᱮᱞ ᱠᱨᱤᱭᱮᱴ ᱞᱮᱠᱷᱟᱱ ᱟᱨ ᱢᱤᱫᱴᱮᱱ ᱯᱷᱮᱥᱤᱞᱤᱴᱤ ᱪᱮᱫ ᱮᱢ ᱧᱟᱢᱟ, ᱧᱮᱞ ᱢᱮ, ᱯᱷᱟᱱᱤ ᱴᱟᱭᱤᱯᱟᱜ ᱡᱟᱦᱟᱸ ᱚᱠᱚᱭ ᱪᱮᱱᱮᱞ ᱠᱨᱤᱭᱮᱴ ᱠᱟᱫᱟ ᱠᱚ ᱥᱮ, ᱱᱩᱠᱩ ᱧᱮᱞᱟᱢ ᱟᱠᱚᱣᱟᱜ ᱵᱷᱤᱰᱤᱭᱳ ᱢᱤᱱᱤᱢᱟᱢ ᱢᱮᱠᱥᱤᱢᱟᱢ 8 ᱢᱤᱱᱤᱴ ᱠᱷᱚᱱ ᱡᱟᱹᱥᱛᱤ, 10 ᱢᱤᱱᱤᱴ ᱠᱷᱚᱱ ᱪᱮᱛᱟᱱ ᱨᱮ ᱵᱷᱤᱰᱤᱭᱳ ᱠᱚ ᱛᱳᱭᱨᱤ ᱜᱮᱭᱟ ᱠᱚ᱾ ᱟᱨ ᱛᱳᱭᱨᱤ ᱜᱮ ᱠᱷᱟᱹᱛᱤᱨ ᱛᱮ ᱪᱤᱠᱟᱹᱛᱮ ᱚᱱᱟ ᱵᱷᱤᱰᱤᱭᱳ ᱨᱮ ᱟᱢ ᱮᱰ ᱚᱴᱳᱢᱮᱴᱤᱠᱞᱤ ᱯᱮᱭᱟ ᱮᱰ ᱮᱢ ᱥᱳ ᱫᱟᱲᱮᱭᱟᱜᱼᱟ, ᱯᱮᱭᱟ ᱮᱰ ᱮᱢ ᱞᱟᱜᱟᱣ ᱫᱟᱲᱮᱭᱟᱜᱼᱟ ᱚᱱᱟ ᱵᱷᱤᱰᱤᱭᱳ ᱨᱮ᱾ ᱯᱮᱭᱟ ᱮᱰ ᱞᱟᱜᱟᱣ ᱢᱟᱱᱮ ᱵᱩᱡᱽ ᱫᱟᱲᱮ ᱠᱟᱫᱟᱢ ᱪᱮᱫ ᱦᱩᱭᱩᱜᱼᱟ᱾ ᱯᱮᱭᱟ ᱞᱟᱜᱟᱣ ᱢᱮ, ᱢᱤᱫᱴᱤᱝ ᱥᱟᱵ ᱢᱮ ᱠᱳᱱᱳ ᱠᱟᱨᱚᱱ ᱛᱮ ᱟᱢ ᱦᱚᱭᱛᱳ ᱠᱚᱢᱮᱰᱤ ᱴᱟᱭᱤᱯ ᱟᱢ ᱵᱷᱤᱰᱤᱭᱳ ᱟᱯᱞᱳᱰ ᱜᱮᱭᱟᱢ, ᱛᱚ ᱚᱱᱟ ᱴᱟᱭᱤᱯ ᱢᱤᱫᱴᱤᱝ ᱦᱚᱭᱛᱳ ᱵᱷᱤᱰᱤᱭᱳ ᱨᱮ ᱟᱢ ᱥᱟᱵ ᱢᱮ ᱵᱷᱟᱭᱨᱟᱞ ᱮᱱ ᱛᱟᱢᱟ, ᱛᱚ ᱢᱤᱫᱴᱤᱝ ᱵᱷᱤᱰᱤᱭᱳ ᱵᱷᱟᱭᱨᱟᱞ ᱮᱱ ᱛᱟᱢ ᱠᱟᱱᱟ, ᱪᱤᱠᱟᱹᱱᱟ ᱡᱷᱚᱛᱚ ᱜᱮ ᱣᱟᱪ ᱴᱟᱭᱤᱢ ᱦᱚᱸ ᱯᱩᱨᱟᱹᱣ ᱮᱱᱟ, ᱥᱟᱵᱥᱠᱨᱟᱭᱵᱟᱨ ᱦᱚᱸ ᱡᱷᱚᱛᱚ ᱜᱮ ᱯᱩᱨᱟᱹᱣ ᱮᱱᱟ ᱠᱚ, ᱢᱚᱱᱤᱴᱟᱭᱡᱮᱥᱚᱱ ᱚᱱᱠᱟ ᱫᱚ ᱪᱤᱠᱟᱹᱜᱼᱟ? ᱟᱨ ᱠᱚᱢᱮᱰᱤ ᱴᱟᱭᱤᱯ ᱵᱷᱤᱰᱤᱭᱳ ᱫᱚ ᱪᱤᱠᱟᱹᱜ ᱠᱟᱱᱟ, ᱟᱢ ᱚᱱᱟ ᱦᱚᱲ ᱫᱚ ᱡᱚᱠᱷᱚᱱ ᱜᱮ ᱧᱮᱞᱟ ᱠᱚ ᱥᱮ ᱠᱚᱢᱮᱰᱤ ᱴᱟᱭᱤᱯ ᱵᱷᱤᱰᱤᱭᱳ ᱯᱷᱩᱞ ᱜᱮ ᱣᱟᱪ ᱜᱮᱭᱟ ᱠᱚ, ᱪᱮᱫᱟᱜ ᱥᱮ ᱢᱤᱫ ᱵᱟᱨ ᱦᱚᱲ ᱦᱚᱭᱛᱳ ᱵᱟᱠᱚ ᱧᱮᱞ ᱜᱮᱭᱟ, ᱠᱤᱱᱛᱩ ᱯᱷᱩᱞ ᱜᱮ ᱣᱟᱪ ᱜᱮᱭᱟ ᱠᱚ᱾ ᱟᱨ ᱯᱷᱩᱞ ᱣᱟᱪ ᱞᱮᱠᱷᱟᱱ ᱪᱤᱠᱟᱹᱜ ᱠᱟᱱᱟ, ᱚᱱᱟ ᱨᱮ ᱥᱮ ᱡᱟᱹᱥᱛᱤ ᱵᱷᱤᱭᱩᱥ ᱦᱤᱡᱩᱜ ᱠᱟᱱᱟ, ᱡᱟᱹᱥᱛᱤ ᱵᱷᱤᱭᱩᱥ ᱦᱮᱡ ᱞᱮᱠᱷᱟᱱ ᱪᱮᱫ ᱚᱱᱟ ᱵᱷᱤᱰᱤᱭᱳ, ᱡᱟᱦᱟᱸ ᱵᱷᱤᱰᱤᱭᱳ ᱨᱮ ᱡᱩᱫᱤ ᱯᱮᱭᱟ ᱮᱰ ᱢᱟᱨᱮ, ᱯᱮᱭᱟ ᱮᱰ ᱡᱩᱫᱤ ᱛᱟᱦᱮᱱᱟ, ᱚᱱᱟ ᱵᱷᱤᱰᱤᱭᱳ ᱡᱩᱫᱤ ᱡᱟᱦᱟᱸᱭ ᱦᱚᱲ ᱧᱮᱞᱟ ᱠᱚ, ᱚᱱᱟ ᱵᱷᱤᱰᱤᱭᱳ ᱨᱮᱢᱟ ᱚᱴᱳᱢᱮᱴᱤᱠᱞᱤ ᱤᱱᱠᱟᱢ ᱵᱟᱲᱟᱜᱼᱟ ᱥᱮ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱠᱚᱢᱮᱰᱤ ᱴᱟᱭᱤᱯ ᱵᱷᱤᱰᱤᱭᱳ ᱨᱮᱫᱚ ᱡᱷᱚᱛᱚ ᱠᱷᱚᱱ ᱤᱱᱠᱟᱢ ᱦᱚᱸ ᱵᱮᱥᱤ ᱜᱮᱭᱟ, ᱟᱨ ᱠᱚᱢᱮᱰᱤ ᱴᱟᱭᱤᱯ ᱫᱚ ᱡᱟᱹᱥᱛᱤ ᱟᱵᱚ ᱴᱮᱠ ᱠᱮᱴᱟᱜᱚᱨᱤ ᱠᱷᱚᱱᱟᱜ ᱦᱚᱸ, ᱢᱤᱭᱩᱡᱤᱠ ᱠᱮᱴᱟᱜᱚᱨᱤ ᱠᱷᱚᱱᱟᱜ ᱦᱚᱸ ᱩᱱᱠᱩ ᱠᱚᱢᱮᱰᱤ ᱴᱟᱭᱤᱯ ᱵᱷᱤᱰᱤᱭᱳ ᱫᱚ ᱡᱟᱹᱥᱛᱤ ᱤᱱᱠᱟᱢ ᱜᱮᱭᱟ ᱠᱚ᱾ ᱛᱚ ᱵᱩᱡᱽ ᱫᱟᱲᱮᱭᱟᱜ ᱠᱟᱱᱟ ᱯᱮ, ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ ᱠᱚᱢᱮᱰᱤ ᱴᱟᱭᱤᱯ ᱵᱷᱤᱰᱤᱭᱳ ᱟᱯᱮ ᱠᱚᱨᱟᱣ ᱫᱟᱲᱮᱭᱟᱜᱼᱟ ᱯᱮ᱾ ᱛᱚ ᱚᱱᱟ ᱫᱚ ᱟᱯᱮᱭᱟᱜ ᱪᱮᱛᱟᱱ ᱨᱮᱜᱮ ᱰᱤᱯᱮᱱᱰᱚᱜ ᱠᱟᱱᱟ, ᱟᱯᱮ ᱚᱠᱟ ᱫᱟᱲᱮᱭᱟᱜᱼᱟ ᱯᱮ ᱠᱚᱢᱮᱰᱤ ᱴᱟᱭᱤᱯ ᱵᱷᱤᱰᱤᱭᱳ, ᱮᱠᱞᱟ ᱦᱚᱸ ᱠᱚᱢᱮᱰᱤ ᱫᱟᱲᱮᱭᱟᱜ ᱟᱢ, ᱮᱠᱞᱟ ᱰᱚᱵᱚᱞ ᱨᱳᱞ ᱠᱟᱛᱮ ᱠᱚᱢᱮᱰᱤ ᱵᱷᱤᱰᱤᱭᱳ ᱠᱚᱨᱟᱣ ᱫᱟᱲᱮᱭᱟᱜ ᱟᱢ, ᱠᱤᱝᱵᱟ ᱟᱨ ᱜᱨᱩᱯ ᱮᱰ ᱠᱟᱛᱮ ᱦᱚᱸ ᱟᱯᱮ ᱠᱚᱢᱮᱰᱤ ᱴᱟᱭᱤᱯ ᱵᱷᱤᱰᱤᱭᱳ ᱠᱚᱨᱟᱣ ᱫᱟᱲᱮᱭᱟᱜᱼᱟ ᱯᱮ᱾ ᱟᱨ ᱢᱤᱫᱴᱤᱝ ᱤᱢᱯᱚᱨᱴᱮᱱᱴ ᱟᱯᱮ ᱪᱮᱱᱮᱞ ᱠᱷᱩᱞᱟᱹᱣ ᱫᱟᱲᱮᱭᱟᱜᱼᱟ ᱯᱮ, ᱜᱮᱢᱤᱝ ᱪᱮᱱᱮᱞ᱾ ᱛᱚ ᱜᱮᱢᱤᱝ ᱪᱮᱱᱮᱞ ᱫᱚ ᱦᱩᱭᱩᱜ ᱠᱟᱱᱟ ᱱᱮᱛᱟᱨ ᱟᱵᱚᱣᱟᱜ ᱢᱚᱰᱟᱨᱱ ᱡᱟᱢᱟᱱᱟ ᱨᱮ ᱟᱹᱰᱤ ᱞᱚᱜᱚᱱ ᱜᱮ ᱜᱨᱳᱜ ᱠᱟᱱᱟ᱾ ᱟᱯᱮ ᱧᱮᱞ ᱯᱮ, ᱢᱟᱱᱮ 2020 ᱥᱟᱞ ᱨᱮ ᱠᱤᱝᱵᱟ ᱟᱨᱚ ᱦᱟᱱᱮ ᱢᱟᱲᱟᱝ ᱥᱮᱫ ᱡᱩᱫᱤ ᱧᱮᱞᱟ ᱯᱮ ᱞᱟᱦᱟ ᱥᱮᱫ, ᱠᱤᱝᱵᱟ ᱚᱱᱟ ᱯᱚᱨ ᱦᱚᱸ, ᱤᱧ ᱱᱤᱛᱚᱜ ᱤᱧ ᱵᱷᱤᱰᱤᱭᱳ ᱛᱮᱭᱟᱨ ᱮᱫᱟ, ᱚᱱᱟ ᱯᱚᱨ ᱦᱚᱸ ᱡᱩᱫᱤ ᱡᱟᱦᱟᱸᱭ ᱜᱮᱢᱤᱝ ᱪᱮᱱᱮᱞ ᱞᱟᱲᱟᱭᱟ ᱥᱮ ᱜᱮᱢᱤᱝ ᱪᱮᱱᱮᱞ ᱛᱤᱱᱟᱹᱜ ᱪᱟᱦᱤᱫᱟ ᱧᱮᱞ ᱮᱫᱟ ᱤᱭᱩᱴᱩᱵᱽ ᱨᱮ, ᱜᱮᱢᱤᱝ ᱪᱮᱱᱮᱞ ᱛᱤᱱᱟᱹᱜ ᱢᱮᱱᱟᱜᱼᱟ, ᱞᱟᱠᱷ ᱞᱟᱠᱷ ᱠᱷᱚᱱ ᱟᱹᱰᱤ ᱜᱮᱢᱤᱝ ᱪᱮᱱᱮᱞ ᱢᱮᱱᱟᱜᱼᱟ᱾ ᱜᱮᱢᱤᱝ ᱪᱮᱱᱮᱞ ᱫᱚ ᱢᱟᱲᱟᱝ ᱦᱚᱸ ᱯᱚᱯᱩᱞᱟᱨ ᱛᱟᱦᱮᱸ ᱠᱟᱱᱟ ᱟᱨ ᱱᱮᱛᱟᱨ ᱦᱚᱸ ᱯᱚᱯᱩᱞᱟᱨ ᱢᱮᱱᱟᱜ ᱠᱚᱣᱟ᱾ ᱟᱨ ᱜᱮᱢᱤᱝ ᱪᱮᱱᱮᱞ ᱫᱚ ᱠᱟᱹᱴᱤᱡ ᱠᱷᱚᱱ ᱦᱟᱲᱟᱢ ᱡᱷᱚᱛᱚ ᱜᱮ ᱜᱮᱢᱤᱝ ᱪᱮᱱᱮᱞ ᱫᱚ ᱢᱟᱱᱮ ᱞᱟᱲᱟ ᱫᱟᱲᱮᱭᱟᱜᱼᱟ ᱠᱚ, ᱟᱨ ᱜᱮᱢᱤᱝ ᱪᱮᱱᱮᱞ ᱫᱚ ᱡᱷᱚᱛᱚ ᱜᱮ ᱮᱱᱮᱡ ᱫᱟᱲᱮᱭᱟᱜᱼᱟ ᱠᱚ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ ᱜᱮᱢᱤᱝ ᱪᱮᱱᱮᱞ ᱞᱟᱲᱟ ᱫᱟᱲᱮᱭᱟᱜᱼᱟ ᱯᱮ, ᱜᱮᱢᱤᱝ ᱪᱮᱱᱮᱞ ᱞᱟᱲᱟ ᱠᱟᱛᱮ ᱟᱯᱮ ᱵᱷᱤᱰᱤᱭᱳ ᱟᱯᱞᱳᱰ ᱫᱟᱲᱮᱭᱟᱜᱼᱟ ᱯᱮ᱾ ᱛᱚ ᱜᱮᱢᱤᱝ ᱪᱮᱱᱮᱞ ᱟᱨ ᱢᱤᱫᱴᱮᱱ ᱜᱮᱢᱤᱝ ᱪᱮᱱᱮᱞ ᱦᱚᱸ ᱰᱚᱵᱚᱞ ᱤᱱᱠᱟᱢ ᱜᱮᱭᱟ ᱠᱚ᱾ ᱪᱮᱫᱟᱜ ᱤᱧ ᱞᱟᱹᱭ ᱟᱯᱮ ᱠᱟᱱᱟ, ᱧᱮᱞ ᱯᱮ, ᱮᱢᱱᱤ ᱢᱟ ᱤᱭᱩᱴᱩᱵᱽ ᱠᱷᱚᱱᱟᱜ ᱚᱠᱟ ᱤᱱᱠᱟᱢ ᱦᱤᱡᱩᱜ ᱠᱟᱱᱟ, ᱟᱨ ᱢᱤᱫᱴᱮᱱ ᱤᱱᱠᱟᱢ ᱫᱟᱲᱮᱭᱟᱜᱼᱟ ᱠᱚ ᱪᱮᱫ, ᱜᱮᱢᱤᱝ ᱪᱮᱱᱮᱞ ᱦᱚᱸ ᱧᱮᱞ ᱢᱮ, ᱢᱟᱱᱮ ᱥᱚᱨᱴ ᱥᱚᱨᱴ ᱵᱷᱤᱰᱤᱭᱳ ᱵᱟᱝ, 3-4 ᱢᱤᱱᱤᱴ ᱠᱤ 5-6 ᱢᱤᱱᱤᱴ, 7 ᱢᱤᱱᱤᱴ, 8 ᱢᱤᱱᱤᱴ ᱱᱚᱝᱠᱟ ᱵᱷᱤᱰᱤᱭᱳ ᱵᱟᱝ ᱦᱩᱭᱩᱜ ᱜᱮᱭᱟ᱾ ᱛᱚ ᱜᱮᱢᱤᱝ ᱪᱮᱱᱮᱞ ᱨᱮᱦᱚᱸ ᱵᱷᱤᱰᱤᱭᱳ ᱠᱚ ᱧᱮᱞᱟᱢ ᱥᱮ, ᱟᱫᱷ ᱜᱷᱚᱱᱴᱟ, 1 ᱜᱷᱚᱱᱴᱟ, 2 ᱜᱷᱚᱱᱴᱟ ᱱᱚᱝᱠᱟ ᱵᱷᱤᱰᱤᱭᱳ ᱟᱯᱞᱳᱰ ᱜᱮᱭᱟ ᱠᱚ᱾ ᱟᱨ ᱠᱤᱪᱷᱩ ᱠᱤᱪᱷᱩ ᱦᱚᱲ ᱢᱮᱱᱟᱜ ᱠᱚᱣᱟ 10, 12, 13, 15 ᱢᱤᱱᱤᱴ ᱱᱚᱝᱠᱟ ᱵᱷᱤᱰᱤᱭᱳ ᱟᱯᱞᱳᱰ ᱜᱮᱭᱟ ᱠᱚ᱾ ᱛᱚᱵᱮ ᱡᱟᱦᱟᱸᱭ ᱟᱨᱚ ᱜᱮᱢᱤᱝ ᱪᱮᱱᱮᱞ ᱟᱨ ᱢᱤᱫᱴᱮᱱ ᱯᱷᱮᱥᱤᱞᱤᱴᱤ ᱧᱟᱢᱟᱢ ᱪᱮᱫ, ᱜᱮᱢᱤᱝ ᱪᱮᱱᱮᱞ ᱨᱮ ᱞᱟᱭᱤᱵᱷ ᱥᱴᱨᱤᱢ ᱡᱟᱦᱟᱸᱭ ᱪᱟᱹᱞᱩᱭᱟ ᱠᱚ ᱥᱮ, ᱱᱩᱠᱩ ᱮᱠᱥᱴᱨᱟ ᱯᱷᱮᱥᱤᱞᱤᱴᱤ ᱧᱟᱢᱟ ᱠᱚ᱾ ᱪᱮᱫᱟᱜ ᱞᱟᱹᱭᱟᱢ ᱠᱟᱱᱟ, ᱜᱮᱢᱤᱝ ᱥᱴᱨᱤᱢ ᱡᱟᱦᱟᱸᱭ ᱪᱟᱹᱞᱩᱭᱟ ᱠᱚ, ᱱᱩᱠᱩ ᱥᱩᱯᱟᱨ ᱪᱮᱴ ᱛᱮᱢᱟ ᱤᱱᱠᱟᱢ ᱜᱮ ᱤᱱᱠᱟᱢ ᱟᱠᱚ᱾ ᱟᱨ ᱜᱮᱢᱤᱝ 1.5-2 ᱜᱷᱚᱱᱴᱟ ᱯᱷᱤᱨ 4 ᱜᱷᱚᱱᱴᱟ, 4 ᱜᱷᱚᱱᱴᱟ ᱱᱚᱝᱠᱟ ᱡᱩᱫᱤ, 4 ᱜᱷᱚᱱᱴᱟ ᱡᱩᱫᱤ ᱱᱚᱝᱠᱟ ᱜᱮᱢᱤᱝ ᱪᱮᱱᱮᱞ ᱟᱡ ᱪᱟᱹᱞᱩᱭᱟ, ᱢᱟᱱᱮ ᱞᱟᱭᱤᱵᱷ ᱥᱴᱨᱤᱢ ᱪᱟᱹᱞᱩᱭᱟ, ᱛᱚ ᱵᱩᱡᱽ ᱫᱟᱲᱮᱭᱟᱜ ᱠᱟᱱᱟ ᱯᱮ ᱚᱱᱟ ᱛᱤᱱᱟᱹᱜ ᱵᱷᱤᱭᱩᱥ ᱦᱤᱡᱩᱜ ᱠᱟᱱᱟ, ᱟᱨ ᱵᱷᱤᱭᱩᱥ ᱚᱱᱩᱡᱟᱭᱤ ᱚᱱᱟ ᱢᱟ ᱟᱨᱚ ᱚᱱᱠᱟ ᱜᱮ ᱤᱱᱠᱟᱢᱮᱜᱼᱟ᱾ ᱛᱚ ᱵᱩᱡᱽ ᱫᱟᱲᱮᱭᱟᱜ ᱠᱟᱱᱟ, ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ ᱜᱮᱢᱤᱝ ᱪᱮᱱᱮᱞ ᱚᱠᱚᱭ ᱥᱟᱵ ᱢᱮ ᱜᱮᱢᱤᱝ ᱪᱮᱱᱮᱞ ᱨᱮ ᱤᱱᱴᱟᱨᱮᱥᱴᱤᱝ ᱢᱮᱱᱟᱭᱟ, ᱜᱮᱢᱤᱝ ᱪᱮᱱᱮᱞ ᱟᱭᱟᱜ ᱯᱷᱮᱵᱟᱨᱤᱴ, ᱜᱮᱢᱤᱝ ᱪᱮᱱᱮᱞ ᱜᱮ ᱟᱡ ᱜᱮ ᱜᱮᱢ ᱥᱟᱨᱟᱫᱤᱱ ᱮᱱᱮᱡ ᱜᱮᱭᱟ᱾ ᱛᱚ ᱜᱮᱢᱤᱝ ᱪᱮᱱᱮᱞ ᱟᱡ ᱞᱟᱲᱟ ᱠᱟᱛᱮ ᱜᱮᱢ ᱵᱷᱤᱰᱤᱭᱳ ᱟᱯᱞᱳᱰ ᱠᱟᱛᱮ ᱚᱱᱟᱨᱮ ᱮᱰᱤᱴ ᱠᱟᱛᱮ ᱵᱷᱟᱜᱮ ᱞᱮᱠᱟ ᱮᱰᱤᱴ ᱠᱟᱛᱮ ᱡᱷᱚᱛᱚ ᱠᱤᱪᱷᱩ ᱠᱚᱨᱟᱣ ᱠᱟᱛᱮ ᱚᱱᱟ ᱵᱷᱤᱰᱤᱭᱳ ᱟᱯᱞᱳᱰ ᱫᱟᱲᱮᱭᱟᱜᱼᱟ᱾ ᱛᱚ ᱚᱱᱟ ᱵᱷᱤᱰᱤᱭᱳ ᱨᱮ ᱟᱭᱟᱜ ᱡᱩᱫᱤ ᱱᱚᱝᱠᱟ ᱵᱷᱤᱰᱤᱭᱳ ᱜᱮᱢᱤᱝ ᱪᱮ ᱵᱷᱟᱜᱮ ᱠᱚᱨᱟᱣ ᱫᱟᱲᱮᱭᱟᱜ ᱠᱟᱱᱟᱭ, ᱛᱚ ᱟᱭᱟᱜ ᱚᱱᱟ ᱜᱮᱢᱤᱝ ᱪᱮᱱᱮᱞ ᱦᱚᱸ ᱞᱚᱜᱚᱱ ᱜᱮ ᱜᱨᱳᱜ ᱛᱟᱭᱟ᱾ ᱤᱧᱟᱹᱜ ᱯᱟᱦᱴᱟ ᱥᱮᱱ ᱠᱷᱚᱱ ᱤᱧ ᱥᱟᱡᱮᱥᱴ ᱯᱮᱭᱟ, ᱟᱯᱮ ᱜᱮᱢᱤᱝ ᱪᱮᱱᱮᱞ ᱦᱚᱸ ᱞᱟᱲᱟ ᱫᱟᱲᱮᱭᱟᱜ ᱯᱮ, ᱜᱮᱢᱤᱝ ᱪᱮᱱᱮᱞ ᱦᱚᱸ ᱞᱚᱜᱚᱱ ᱜᱮ ᱜᱨᱳᱜ ᱠᱟᱱᱟ᱾ ᱛᱚ ᱧᱮᱞ ᱢᱮ, ᱟᱯᱮ ᱤᱧ ᱚᱠᱟ ᱞᱟᱹᱭᱟᱫ ᱯᱮ ᱫᱚ, ᱟᱯᱮ ᱡᱩᱫᱤ ᱴᱮᱠ ᱠᱮᱴᱟᱜᱚᱨᱤ ᱨᱮᱱᱟᱜ ᱦᱚᱸ ᱞᱟᱲᱟᱭ ᱯᱮ, ᱞᱟᱲᱟ ᱫᱟᱲᱮᱭᱟᱜ ᱯᱮ᱾ ᱟᱯᱮ ᱡᱩᱫᱤ ᱵᱞᱚᱜᱟᱨ ᱥᱟᱱᱟᱭᱮᱫ ᱯᱮᱭᱟ, ᱟᱯᱮ ᱡᱩᱫᱤ ᱵᱞᱚᱜᱟᱨ ᱞᱟᱭᱤᱯᱷᱥᱴᱟᱭᱤᱞ ᱤᱫᱤ ᱠᱟᱛᱮ ᱦᱚᱸ ᱱᱚᱝᱠᱟ ᱵᱞᱚᱜ ᱥᱟᱱᱟᱭᱮᱫ ᱯᱮᱭᱟ, ᱱᱚᱣᱟ ᱦᱚᱸ ᱠᱮᱴᱟᱜᱚᱨᱤ ᱨᱮᱱᱟᱜ ᱵᱷᱤᱰᱤᱭᱳ ᱛᱮᱭᱟᱨ ᱫᱟᱲᱮᱭᱟᱜ ᱯᱮ᱾ ᱟᱯᱮ ᱡᱩᱫᱤ ᱡᱟᱦᱟᱸᱭ ᱮᱰᱩᱠᱮᱥᱚᱱ ᱞᱤᱭᱮ, ᱮᱰᱩᱠᱮᱥᱚᱱ ᱢᱟᱱᱮ ᱟᱯᱮ ᱥᱟᱵ ᱢᱮ ᱱᱤᱛᱚᱜ ᱤᱧ ᱡᱮᱨᱚᱠᱚᱢ ᱤᱧ ᱵᱷᱤᱰᱤᱭᱳ ᱟᱯᱮᱧ ᱥᱤᱠᱷᱟᱹᱭᱮᱫ ᱯᱮᱭᱟ ᱴᱮᱠ ᱠᱮᱴᱟᱜᱚᱨᱤ ᱨᱮᱱᱟᱜ, ᱱᱚᱝᱠᱟ ᱜᱮ ᱮᱰᱩᱠᱮᱥᱚᱱ ᱴᱟᱭᱤᱯᱟᱜ ᱡᱩᱫᱤ ᱟᱢ ᱥᱟᱵ ᱢᱮ ᱮᱰᱩᱠᱮᱥᱚᱱ ᱴᱟᱭᱤᱯ ᱡᱟᱦᱟᱸ ᱠᱮᱴᱟᱜᱚᱨᱤ ᱨᱮᱱᱟᱜ ᱜᱮ ᱟᱢ ᱡᱩᱫᱤ ᱟᱢᱟᱜ ᱞᱮᱝᱜᱩᱭᱮᱡᱽ ᱛᱮ ᱟᱢ ᱡᱩᱫᱤ ᱥᱮᱬᱟ ᱠᱚᱣᱟᱢ, ᱟᱢᱟᱜ ᱤᱭᱩᱴᱩᱵᱽ ᱵᱷᱤᱰᱤᱭᱳ ᱨᱮ ᱟᱢ ᱥᱮᱬᱟ ᱠᱚᱣᱟᱢ ᱡᱮ ᱤᱧ ᱢᱮᱛᱷᱟᱢᱮᱴᱤᱠᱥ ᱥᱮ ᱵᱮᱝᱜᱚᱞᱤ ᱥᱮ ᱡᱟᱦᱟᱸ ᱚᱞᱪᱤᱠᱤ ᱡᱟᱦᱟᱸ ᱞᱮᱝᱜᱩᱭᱮᱡᱽ ᱛᱮᱜᱮ ᱟᱢ ᱥᱮᱬᱟ ᱠᱚᱣᱟ, ᱪᱮᱫ ᱞᱮᱠᱟ ᱠᱟᱛᱮ ᱚᱱᱟ ᱵᱷᱟᱥᱟ ᱠᱚ ᱥᱮᱬᱟ ᱦᱩᱭᱩᱜᱼᱟ, ᱪᱮᱫ ᱞᱮᱠᱟ ᱠᱟᱛᱮ ᱚ, ᱚᱛ, ᱚᱝ, ᱚᱱᱠᱟ ᱠᱟᱛᱮ ᱪᱮᱫ ᱞᱮᱠᱟ ᱥᱤᱠᱷᱟᱹᱣ ᱦᱩᱭᱩᱜᱼᱟ, ᱱᱚᱣᱟ ᱠᱚ ᱟᱢ ᱡᱩᱫᱤ ᱱᱚᱣᱟ ᱠᱮᱴᱟᱜᱚᱨᱤ ᱨᱮᱱᱟᱜ ᱮᱰᱩᱠᱮᱥᱚᱱ ᱨᱤᱞᱮᱴᱮᱰ ᱡᱩᱫᱤ ᱟᱢ ᱵᱷᱤᱰᱤᱭᱳ ᱦᱚᱸᱢ ᱟᱯᱞᱳᱰᱟ, ᱚᱱᱟ ᱪᱮᱱᱮᱞ ᱦᱚᱸ ᱞᱚᱜᱚᱱ ᱜᱨᱳᱜᱼᱟ᱾ ᱪᱮᱫᱟᱜ ᱥᱮ ᱚᱱᱟ ᱠᱚ ᱦᱚᱭᱛᱳ ᱯᱩᱭᱞᱩ ᱯᱩᱭᱞᱩ ᱵᱟᱝ ᱜᱨᱳᱜᱼᱟ, ᱛᱚᱵᱮ ᱠᱟᱹᱢᱤ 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 ᱛᱮᱜᱮ ᱚᱱᱟ ᱦᱚᱸ ᱜᱨᱳᱜᱼᱟ᱾ ᱧᱮᱞ ᱢᱮ, ᱵᱷᱤᱰᱤᱭᱳ ᱟᱢᱟᱜ ᱪᱮᱱᱮᱞ ᱨᱮ ᱡᱚᱠᱷᱚᱱ ᱟᱹᱰᱤ ᱡᱟᱹᱥᱛᱤ ᱰᱷᱮᱨ, ᱡᱚᱠᱷᱚᱱ ᱟᱢᱟᱜ ᱪᱮᱱᱮᱞ ᱨᱮ ᱚᱞᱨᱮᱰᱤ ᱟᱨ ᱡᱷᱚᱛᱚ ᱴᱟᱭᱤᱯᱟᱜ ᱵᱷᱤᱰᱤᱭᱳ ᱜᱮ ᱦᱤᱡᱩᱜᱼᱟ ᱥᱮ, ᱛᱚᱠᱷᱚᱱ ᱚᱴᱳᱢᱮᱴᱤᱠᱞᱤ ᱚᱱᱟ ᱪᱮᱱᱮᱞ ᱫᱚ ᱜᱨᱳᱜᱼᱟ᱾ ᱜᱨᱳ ᱡᱚᱠᱷᱚᱱ ᱢᱤᱫ ᱫᱷᱟᱣ ᱥᱴᱟᱨᱴᱚᱜᱼᱟ ᱥᱮ, ᱚᱱᱟ ᱪᱮᱱᱮᱞ ᱫᱚ ᱟᱫᱚ ᱚᱠᱚᱭ ᱦᱚᱸ ᱵᱟᱭ ᱟᱴᱠᱟᱣ ᱫᱟᱲᱮᱭᱟᱜᱼᱟ᱾ ᱚᱱᱟ ᱪᱮᱱᱮᱞ ᱫᱚ ᱚᱴᱳᱢᱮᱴᱤᱠ ᱵᱩᱥᱴ ᱧᱟᱢ ᱠᱟᱛᱮ ᱚᱱᱟ ᱪᱮᱱᱮᱞ ᱫᱚ ᱮᱠᱫᱚᱢ ᱜᱨᱳᱜᱼᱟ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱮᱵᱟᱨᱮ ᱟᱯᱮᱭᱟᱜ ᱢᱚᱨᱡᱤ, ᱟᱯᱮ ᱚᱠᱟ ᱴᱟᱭᱤᱯᱟᱜ ᱠᱮᱴᱟᱜᱚᱨᱤ ᱵᱷᱤᱰᱤᱭᱳ ᱛᱮᱭᱟᱨᱟᱯᱮ᱾ ᱤᱧᱟᱹᱜ ᱯᱟᱦᱴᱟ ᱥᱮᱱ ᱠᱷᱚᱱ ᱤᱧ ᱥᱟᱡᱮᱥᱴ ᱯᱮᱭᱟ, ᱟᱯᱮ ᱠᱚᱢᱮᱰᱤ ᱴᱟᱭᱤᱯ ᱠᱤᱝᱵᱟ ᱟᱯᱮ ᱡᱩᱫᱤ ᱞᱮᱠᱪᱟᱨ ᱴᱟᱭᱤᱯ, ᱢᱟᱱᱮ ᱮᱰᱩᱠᱮᱥᱚᱱ ᱴᱟᱭᱤᱯ ᱡᱩᱫᱤ ᱵᱷᱤᱰᱤᱭᱳ ᱠᱚᱨᱟᱣ ᱫᱟᱲᱮᱭᱟᱜ ᱯᱮ, ᱠᱚᱨᱟᱣ ᱯᱮ, ᱟᱨ ᱵᱟᱝᱠᱷᱟᱱ ᱫᱚ ᱟᱯᱮ ᱜᱮᱢᱤᱝ ᱪᱮᱱᱮᱞ ᱞᱟᱲᱟ ᱫᱟᱲᱮᱭᱟᱜ ᱯᱮ᱾ ᱛᱚᱵᱮ ᱟᱯᱮᱭᱟᱜ ᱢᱚᱨᱡᱤ, ᱟᱯᱮ ᱤᱧ ᱞᱟᱹᱭ ᱫᱟᱹᱧ ᱢᱮᱱᱛᱮ ᱤᱧᱟᱹᱜ ᱠᱟᱛᱷᱟ ᱡᱮ ᱵᱟᱯᱮ ᱱᱚᱝᱠᱟ ᱵᱟᱝ, ᱟᱯᱮᱭᱟᱜ ᱢᱚᱨᱡᱤ, ᱟᱯᱮ ᱚᱠᱟ ᱴᱟᱭᱤᱯ ᱵᱷᱤᱰᱤᱭᱳ ᱠᱚᱨᱟᱣ ᱫᱟᱲᱮᱭᱟᱜ ᱯᱮ, ᱟᱯᱮ ᱱᱚᱣᱟ ᱴᱟᱭᱤᱯ ᱵᱷᱤᱰᱤᱭᱳ ᱠᱚᱨᱟᱣ ᱯᱮ᱾ ᱛᱚ ᱛᱮᱦᱮᱧᱟᱜ ᱵᱷᱤᱰᱤᱭᱳ ᱫᱚ ᱩᱢᱤᱫ ᱠᱟᱛᱮ ᱟᱯᱮ ᱠᱩᱥᱤ ᱠᱟᱜ ᱛᱤᱧᱟᱹ ᱯᱮ, ᱵᱷᱤᱰᱤᱭᱳ ᱡᱩᱫᱤ ᱠᱩᱥᱤ ᱠᱟᱜ ᱛᱤᱧᱟᱹ ᱯᱮ, ᱞᱟᱛᱟᱨ ᱨᱮ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱛᱤᱧ ᱯᱮ᱾ ᱟᱨ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾